ᱮᱵᱷᱨᱤᱣᱟᱱ, ᱡᱚᱛᱚ ᱠᱚᱜᱮ ᱡᱚᱦᱟᱨ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱛᱚ ᱱᱤᱛᱚᱜ ᱫᱚ ᱚᱠᱚᱭ ᱦᱚᱸ ᱵᱟᱠᱚ ᱵᱮᱨᱮᱫ ᱠᱟᱱᱟ, ᱵᱟᱹᱵᱩ ᱛᱟᱹᱠᱤᱱ ᱦᱚᱸ ᱚᱱᱮ ᱛᱟᱵᱤᱭᱚᱛ ᱠᱷᱟᱨᱟᱯ ᱤᱭᱟᱹᱛᱮ ᱨᱩᱢ ᱨᱮᱜᱮ ᱞᱤᱧ ᱵᱟᱹᱜᱤ ᱦᱚᱴᱚᱣᱟᱜ ᱠᱤᱱᱟ, ᱦᱮᱱᱟᱜ ᱠᱤᱱᱟ ᱨᱩᱢ ᱨᱮᱜᱮ᱾ ᱵᱟᱹᱵᱩᱭ ᱡᱟᱹᱯᱤᱫ ᱠᱟᱜᱼᱟ, ᱵᱟᱭ ᱵᱮᱨᱮᱫ ᱠᱟᱱᱟ, ᱯᱩᱨᱟᱹ ᱞᱟᱸᱜᱟᱭᱮᱱᱟ ᱦᱚᱞᱟᱱᱚᱜ ᱥᱮ᱾ ᱟᱨ ᱱᱤᱛᱚᱜ ᱫᱚ ᱟᱹᱞᱤᱧ ᱫᱚ ᱴᱟᱦᱞᱟᱜ ᱦᱚᱸ ᱴᱟᱦᱞᱟᱜ ᱠᱟᱱᱛᱮ ᱵᱤᱪ ᱥᱮᱫ ᱜᱮᱞᱤᱧ ᱪᱟᱞᱟᱜ ᱠᱟᱱᱟ᱾ ᱵᱟᱹᱵᱩ ᱟᱡ ᱯᱟᱯᱟ ᱛᱟᱹᱞᱤᱧ ᱦᱮᱸ᱾ ᱟᱨ ᱱᱤᱛᱚᱜ ᱫᱚ ᱯᱩᱨᱟᱹ ᱥᱟᱯᱷᱟ ᱵᱟᱲᱟ ᱠᱮᱫᱟ ᱠᱚ, ᱱᱚᱣᱟ ᱦᱚᱸ ᱟᱹᱭᱩᱵ ᱠᱚ ᱥᱟᱯᱷᱟᱭᱮᱫᱟ ᱡᱟᱹᱱᱤᱡ, ᱦᱮᱸ᱾ ᱪᱤᱠᱟᱹᱛᱮ ᱚᱸᱰᱮ ᱫᱚ ᱚᱱᱠᱟᱜ ᱠᱟᱱᱟ ᱵᱷᱩᱨᱠᱟᱹ? ᱯᱨᱚᱥᱮᱥᱤᱝ ᱜᱮ ᱢᱮᱱᱟᱜ᱾ ᱦᱮᱸ᱾ ᱚᱠᱚᱭ ᱦᱚᱸ ᱵᱟᱠᱚ ᱵᱮᱨᱮᱫ ᱠᱟᱱᱟ, ᱥᱟᱱᱟᱢ ᱦᱚᱲ ᱟᱹᱞᱤᱧ ᱜᱮᱞᱤᱧ ᱵᱮᱨᱮᱫ ᱠᱟᱱᱟ᱾ ᱚᱠᱚᱭ ᱱᱚᱰᱮ ᱚᱠᱚᱭ ᱦᱚᱸ ᱵᱟᱠᱚ ᱵᱮᱨᱮᱫ ᱠᱟᱱᱟ ᱛᱮᱦᱮᱧ ᱫᱚ᱾ ᱞᱮᱴ ᱛᱮᱠᱚ ᱵᱮᱨᱮᱫᱚᱜ ᱠᱟᱱᱟ, ᱚᱱᱠᱟ ᱠᱚ ᱫᱟᱬᱟ ᱞᱟᱸᱜᱟᱜ ᱠᱟᱱᱟ ᱦᱚᱲ ᱥᱮ᱾ ᱱᱚᱜᱼᱚ ᱱᱚᱝᱠᱟᱱᱟᱜ ᱵᱟᱦᱟ ᱠᱚ ᱨᱚᱦᱚᱭ ᱞᱮᱠᱷᱟᱡ ᱫᱚ ᱨᱟᱱ ᱛᱤᱱᱟᱹᱜ ᱵᱟᱠᱷᱟᱱ ᱧᱮᱞᱚᱜ ᱠᱟᱱᱟ ᱵᱚᱱᱫᱷᱩ᱾ 12 ᱢᱟᱥ ᱵᱟᱦᱟ ᱱᱚᱣᱟ ᱠᱚᱫᱚ ᱧᱮᱞᱚᱜ᱾ ᱟᱨ ᱯᱩᱨᱟᱹ ᱱᱤᱛᱚᱜ ᱢᱟ ᱫᱟᱜ ᱦᱚᱸ ᱚᱱᱛᱮ ᱦᱟᱹᱵᱤᱡ ᱦᱮᱡ ᱠᱟᱱᱟ, ᱯᱟᱥ ᱦᱟᱹᱵᱤᱡ᱾ ᱱᱚᱣᱟᱴᱟᱜ ᱨᱤᱡᱚᱨᱴ ᱠᱷᱚᱡ ᱫᱚ ᱵᱟᱵᱟ ᱰᱷᱮᱨ ᱜᱮ ᱯᱟᱥᱚᱜ ᱠᱟᱱᱟ, ᱦᱟᱱᱛᱮ ᱫᱚ ᱤᱭᱟᱹ ᱜᱮ᱾ ᱟᱨ ᱥᱮᱛᱟᱜ ᱠᱷᱚᱱ ᱴᱳᱴᱳ ᱣᱟᱞᱟ ᱦᱚᱸᱠᱚ ᱞᱟᱜᱟᱣ ᱠᱟᱱᱟ ᱱᱩᱠᱩ᱾ ᱟᱨ ᱦᱟᱱᱮ ᱦᱟᱱᱛᱮ ᱨᱮᱢᱟ ᱟᱹᱞᱤᱧ ᱞᱤᱧ ᱢᱮᱱᱫᱟ, ᱟᱹᱞᱤᱧ ᱢᱚᱛᱚᱡ ᱜᱮ ᱦᱟᱸᱜ ᱥᱮᱛᱟᱜ ᱞᱤᱧ ᱦᱮᱡ ᱟᱠᱟᱱᱟ᱾ ᱟᱫᱚ ᱠᱚᱢ ᱜᱮᱭᱟ ᱠᱚ ᱦᱚᱲ ᱱᱤᱛᱚᱜ ᱫᱚ, ᱟᱹᱣᱨᱤ ᱠᱚ ᱵᱮᱨᱮᱫ ᱵᱟᱲᱟᱜᱼᱟ᱾ ᱢᱮᱱᱠᱷᱟᱱ ᱟᱫᱷᱟ ᱦᱚᱲ ᱦᱟᱱᱠᱩ ᱦᱟᱱᱛᱮ ᱫᱚ ᱱᱤᱛ ᱠᱷᱚᱡ ᱠᱚ ᱰᱟᱹᱵᱽᱨᱟᱹᱜ ᱠᱟᱱᱟ ᱦᱟᱱᱠᱩ᱾ ᱮᱸᱰᱮ ᱦᱟᱹᱵᱤᱡ ᱫᱟᱜ ᱦᱮᱡ ᱟᱠᱟᱱᱟ᱾ ᱱᱟᱨᱤᱭᱮᱞ ᱠᱚ ᱥᱮᱛᱟᱜ ᱥᱮᱛᱟᱜ ᱱᱟ᱾ ᱯᱩᱨᱟᱹ ᱠᱷᱟᱹᱞᱤ ᱜᱮᱭᱟ ᱱᱤᱛᱚᱜ ᱫᱚ ᱜᱚᱴᱟ᱾ ᱟᱹᱰᱤ ᱠᱚᱢ ᱦᱚᱲ ᱠᱚ ᱩᱰᱩᱠ ᱠᱟᱱᱟ, ᱟᱨ ᱢᱤᱫ ᱜᱷᱟᱹᱲᱤᱡ ᱦᱟᱸᱜ ᱠᱚ ᱩᱰᱩᱠᱚᱜᱼᱟ᱾ ᱧᱩᱭᱟᱢ? ᱢᱟ ᱛᱚᱵᱮ᱾ ᱵᱟᱥ ᱵᱟᱹᱵᱩᱣᱟᱜ ᱠᱟᱹᱢᱤ ᱵᱩᱡᱷᱟᱹᱜ ᱠᱟᱱᱟ ᱠᱤ ᱵᱟᱹᱵᱩᱭ ᱛᱟᱦᱮᱱ ᱠᱷᱟᱱ ᱱᱤᱛ ᱫᱚ ᱫᱟᱹᱲ ᱵᱟᱲᱟᱭᱟ, ᱢᱤᱫᱴᱷᱮᱱ ᱜᱟᱛᱮ ᱠᱚᱜᱼᱟᱭ ᱱᱚᱣᱟ ᱠᱚᱨᱮ ᱱᱤᱛᱚᱜ ᱩᱱᱤ ᱦᱚᱸ ᱯᱩᱨᱟᱹ ᱢᱚᱡᱽ ᱜᱮ᱾ ᱦᱮᱸ᱾ ᱟᱨ ᱩᱱᱠᱩ ᱠᱟᱴᱠᱚᱢ ᱠᱚ ᱡᱚᱢᱟ ᱥᱮ ᱯᱩᱨᱟᱹ ᱞᱟᱜᱟ ᱵᱟᱲᱟᱭᱮᱫ ᱠᱚ ᱛᱟᱦᱮᱱᱟ᱾ ᱠᱟᱹᱴᱤᱡ ᱠᱟᱹᱴᱤᱡ ᱵᱷᱩᱜᱟᱹᱜ ᱨᱮ ᱚᱱᱟ ᱠᱟᱴᱠᱚᱢᱟᱜ ᱚᱲᱟᱜ ᱠᱟᱱᱟ ᱚᱱᱟ ᱫᱚ᱾ ᱮᱠᱫᱚᱢ ᱟᱫᱚ ᱩᱰᱩᱝᱚᱜᱼᱟ ᱠᱚ, ᱞᱟᱜᱟ ᱵᱟᱲᱟ ᱠᱚᱣᱟ ᱵᱟᱹᱵᱩ ᱫᱚ ᱢᱚᱡᱽ ᱜᱮ᱾ ᱳᱭ ᱢᱮᱱᱫᱟᱹᱧ ᱥᱮᱛᱟ ᱦᱚᱸ ᱟᱹᱰᱤ ᱢᱚᱴᱟ ᱢᱚᱴᱟ ᱥᱮᱛᱟ ᱱᱩᱠᱩ ᱵᱚᱛᱚᱨ ᱜᱮ᱾ ᱚ ᱵᱟᱯᱟ ᱱᱟᱨᱤᱭᱮᱞ ᱮ ᱧᱩᱭ ᱞᱟᱹᱜᱤᱫ᱾ ᱟᱹᱰᱤ ᱞᱟᱹᱴᱩᱣᱟᱜ ᱮᱢ ᱧᱩᱭᱮᱫ ᱠᱟᱱᱟ ᱦᱚ? ᱯᱟᱱᱤ ᱣᱟᱞᱟ ᱠᱟᱱᱟ ᱥᱮ ᱢᱟᱞᱟᱭ ᱣᱟᱞᱟ? ᱢᱟᱞᱟᱭ ᱣᱟᱞᱟ᱾ ᱩᱱᱠᱤᱱ ᱦᱟᱱᱛᱮ ᱨᱮ ᱵᱟᱨᱭᱟ ᱯᱷᱳᱴᱳ ᱥᱩᱴ ᱠᱤᱱ ᱞᱟᱜᱟᱣ ᱠᱟᱫᱟ, ᱟᱞᱮ ᱦᱚᱸ᱾ ᱩᱱᱠᱤᱱ ᱵᱟᱯᱟ ᱟᱵᱚ ᱞᱮᱠᱟ ᱦᱚᱞᱟ, ᱟᱞᱮ ᱦᱚᱸ ᱦᱚᱞᱟ ᱯᱩᱨᱟᱹ ᱞᱮ ᱯᱷᱳᱴᱳ ᱵᱟᱲᱟᱭᱮᱱᱟ ᱢᱚᱡᱽ ᱜᱮ᱾ ᱮᱱᱛᱮ ᱩᱱᱟᱹᱜ ᱢᱚᱴᱟ ᱢᱟᱞᱟᱭ ᱚᱱᱟ ᱨᱮᱭᱟᱜ ᱢᱟ ᱫᱚ ᱚᱱᱮ᱾ ᱡᱟᱢ ᱪᱟᱵᱟᱭ ᱜᱮᱭᱟ, ᱩᱱᱟᱹᱜ ᱢᱟᱞᱟᱭ ᱢᱚᱴᱟ ᱣᱟᱞᱟ ᱫᱚ ᱪᱮᱫ ᱮᱢ ᱦᱟᱛᱟᱣ ᱠᱮᱫᱟ? ᱥᱮ ᱡᱚᱛᱚ ᱜᱮ ᱚᱱᱠᱟ ᱜᱮ, ᱫᱟᱜ ᱣᱟᱞᱟ ᱜᱮᱢ ᱦᱟᱛᱟᱣ ᱠᱮᱭᱟ ᱮᱱᱛᱮ᱾ ᱵᱟᱢ ᱪᱟᱵᱟ ᱫᱟᱲᱮᱭᱟᱜᱼᱟ, ᱟᱹᱰᱤ ᱢᱚᱴᱟ᱾ ᱤᱧ ᱫᱚ ᱵᱟᱹᱧ ᱡᱚᱢᱟ, ᱤᱧ ᱫᱚ ᱵᱟᱝ ᱥᱤᱵᱤᱞᱤᱧᱟ ᱛᱚ᱾ ᱯᱩᱨᱟᱹ ᱵᱮᱱᱟᱣ ᱠᱟᱱᱟ᱾ ᱟᱨ ᱤᱧ ᱢᱟ ᱵᱟᱝ ᱥᱤᱵᱤᱞᱤᱧᱟ ᱱᱟᱨᱤᱭᱮᱞ ᱛᱚ, ᱚᱱᱟᱛᱮ ᱤᱧ ᱫᱚ ᱵᱟᱹᱧ ᱡᱚᱢᱮᱫ ᱠᱟᱱᱟ᱾ ᱵᱟᱹᱧ ᱧᱩᱭᱟ ᱧᱩ ᱦᱚᱸᱛᱚ᱾ ᱢᱟᱞᱟᱭ ᱡᱚᱢᱮᱫ ᱠᱟᱱ ᱛᱟᱹᱞᱤᱧᱟ ᱱᱤᱛᱚᱜ ᱫᱚ ᱵᱟᱹᱵᱩ ᱟᱨ ᱯᱟᱯᱟ᱾ ᱚᱱᱛᱮ ᱵᱟᱹᱵᱩ ᱟᱡ ᱯᱟᱯᱟ ᱫᱚ ᱩᱱᱤ ᱟᱱᱴᱤ ᱛᱩᱞᱩᱡ ᱮ ᱜᱟᱞᱢᱟᱨᱟᱜ ᱠᱟᱱᱟ ᱪᱮᱫ ᱪᱚ᱾ ᱟᱨ ᱯᱩᱨᱟᱹ ᱮᱠᱫᱚᱢ ᱞᱟᱹᱴᱩ ᱞᱟᱹᱴᱩ ᱞᱟᱦᱟᱨ ᱦᱤᱡᱩᱜ ᱠᱟᱱᱟ᱾ ᱛᱮᱦᱮᱧ ᱫᱚᱧ ᱰᱟᱹᱵᱽᱨᱟᱹ ᱩᱛᱟᱹᱨᱮᱱ ᱜᱮᱭᱟ᱾ ᱤᱧ ᱢᱚᱛᱚ ᱤᱧ ᱰᱟᱹᱵᱽᱨᱟᱹᱭᱮᱱᱟ, ᱚᱠᱚᱭ ᱦᱚᱸ ᱵᱟᱠᱚ ᱰᱟᱹᱵᱽᱨᱟᱹᱜ ᱠᱟᱱᱟ᱾ ᱵᱟᱹᱵᱩ ᱢᱟ ᱮᱱᱛᱮ ᱵᱟᱭ ᱦᱮᱡ ᱟᱠᱟᱱ ᱛᱮ, ᱠᱷᱟᱱ ᱫᱚᱧ ᱰᱟᱹᱵᱽᱨᱟᱹ ᱠᱚᱜ ᱛᱟᱹᱞᱤᱧ ᱜᱮᱭᱟ᱾ ᱟᱨ ᱦᱚᱞᱟ ᱢᱟᱦᱫᱮᱨ ᱢᱟ ᱠᱤᱪᱨᱤᱡ ᱨᱮᱭᱟᱜ ᱤᱭᱟᱹᱛᱮ, ᱢᱚᱛᱞᱚᱵ, ᱡᱚᱛᱚ ᱠᱤᱪᱨᱤᱡ ᱞᱚᱦᱚᱫ ᱪᱟᱵᱟ ᱞᱮᱱᱠᱷᱟᱱ ᱟᱨᱦᱚᱸ ᱵᱟᱝ ᱨᱚᱦᱚᱲᱚᱜ ᱠᱟᱱᱟ, ᱩᱱᱟᱹᱜ ᱵᱟᱝ ᱥᱤᱛᱩᱝ ᱮ ᱠᱟᱱᱛᱮ ᱚᱱᱟ ᱤᱭᱟᱹᱛᱮ᱾ ᱟᱨ ᱛᱤᱦᱤᱧ ᱫᱚ ᱰᱟᱹᱵᱽᱨᱟᱹ ᱦᱩᱭᱱᱟ, ᱛᱤᱦᱤᱧ ᱫᱚ ᱨᱩᱣᱟᱹᱲᱚᱜ ᱦᱩᱭᱩᱜ ᱤᱭᱟᱹᱛᱮ᱾ ᱟᱢ ᱢᱟ ᱵᱟᱢ ᱰᱟᱹᱵᱽᱨᱟᱹ ᱞᱮᱱ ᱛᱟᱞᱟᱝ ᱯᱟᱯᱟ᱾ ᱦᱮᱸ᱾ ᱞᱮᱠᱮ ᱟᱣ ᱡᱚᱞᱫᱤ, ᱪᱚᱞᱚ, ᱪᱚᱞᱚ᱾ ᱚᱱᱟ ᱫᱚ ᱦᱟᱱᱛᱮ ᱤᱫᱤ ᱦᱚᱴᱚ ᱠᱟᱜ ᱦᱩᱭᱩᱜᱼᱟ ᱚᱱᱟ ᱥᱟᱢᱟᱱ ᱱᱮ᱾ ᱟᱨ ᱵᱟᱹᱵᱩ ᱫᱚ ᱱᱚᱜᱼᱚᱭ ᱴᱷᱤᱠ ᱮᱱ ᱛᱟᱞᱮᱭᱟ ᱱᱤᱛᱚᱜ ᱫᱚ ᱛᱷᱚᱲᱟ ᱵᱚᱦᱩᱛ᱾ ᱛᱷᱟᱠᱟᱱ ᱛᱮ ᱨᱩᱣᱟᱹᱭᱮᱱ ᱛᱟᱞᱮᱭᱟ, ᱛᱷᱟᱠᱟᱱ ᱛᱮ᱾ ᱟᱨ ᱦᱟᱱᱮ ᱫᱟᱫᱟᱜ ᱞᱟᱜᱟᱣ ᱠᱟᱫᱟ ᱱᱤᱛᱚᱜ ᱯᱩᱨᱟᱹ, ᱦᱮᱸ᱾ ᱫᱮᱞᱟ ᱵᱚ ᱪᱟᱞᱟᱣ ᱜᱚᱫᱚᱜ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱟᱨ ᱫᱟᱫᱟᱜ ᱠᱟᱱᱟ, ᱟᱨ ᱱᱚᱰᱮ ᱨᱮᱥᱴᱩᱨᱮᱱᱴ ᱱᱤᱛᱚᱜ ᱞᱮ ᱪᱟᱞᱟᱜ ᱠᱟᱱᱟ᱾ ᱱᱟᱥᱛᱟ ᱜᱚᱫᱚᱜ ᱟᱞᱮ, ᱟᱨ ᱤᱱᱟᱹ ᱠᱷᱟᱡ ᱞᱮ ᱩᱰᱩᱝ ᱜᱚᱫᱚᱜᱼᱟ᱾ ᱵᱷᱟᱜᱚ, ᱵᱷᱟᱜᱚ, ᱵᱷᱟᱜᱚ᱾ ᱠᱤᱱᱛᱩ ᱵᱨᱮᱠᱯᱷᱟᱥᱴ ᱴᱟᱭᱤᱢ ᱦᱩᱭᱱᱟ ᱥᱮ, ᱟᱨ ᱟᱞᱮᱭᱟᱜ ᱜᱟᱹᱰᱤ ᱦᱚᱸ ᱦᱮᱱᱟᱜᱼᱟ ᱦᱟᱸᱰᱮ᱾ ᱱᱚᱰᱮ ᱠᱷᱚᱱ ᱪᱟᱞᱟᱜ ᱨᱮᱜᱮ 4 ᱜᱷᱚᱱᱴᱟ, 5 ᱜᱷᱚᱱᱴᱟ ᱞᱟᱜᱟᱜ ᱠᱟᱱᱟ᱾ ᱛᱚ ᱱᱤᱛᱚᱜ ᱞᱮ ᱪᱟᱞᱟᱜᱼᱟ ᱚᱸᱰᱮ ᱜᱮ᱾ ᱦᱳᱭ, ᱥᱮᱴᱮᱨ ᱱᱟᱞᱮ ᱨᱮᱥᱴᱩᱨᱮᱱᱴ ᱛᱮ᱾ ᱚᱠᱚᱭ ᱜᱮ ᱵᱟᱠᱚ ᱦᱮᱡ ᱠᱟᱱᱟ, ᱱᱚᱣᱟ ᱯᱩᱨᱟᱹ ᱨᱮᱥᱴᱩᱨᱮᱱᱴ ᱠᱷᱟᱹᱞᱤ, ᱟᱞᱮ ᱜᱮᱞᱮ ᱦᱮᱡ ᱠᱟᱱᱟ᱾ ᱛᱚ ᱡᱚᱢ ᱟᱞᱮ ᱟᱞᱮ ᱜᱮ ᱯᱟᱹᱦᱤᱞ ᱨᱮ, ᱛᱮᱦᱮᱧ ᱫᱚ ᱩᱫᱽᱜᱷᱟᱴᱚᱱ ᱟᱞᱮ᱾ ᱚᱱᱟ ᱠᱚ᱾ हाँ, क्या खाओगे? ब्रेड ᱦᱮᱱᱟᱜᱼᱟ, हमको तो, मेरा पेट तो भरा हुआ है। कप केक को, केक को। ᱪᱮᱫ ᱠᱚ ᱟᱭᱢᱟ ᱞᱮᱠᱟᱱᱟᱜ ᱡᱚᱢᱟᱜ ᱦᱮᱱᱟᱜᱼᱟ ᱦᱳ᱾ ᱡᱚᱢ ᱪᱩᱴᱤ ᱠᱚᱜᱼᱟ ᱟᱨ ᱵᱚ ᱪᱟᱞᱟᱜᱼᱟ᱾ क्या ला देंगे बेटा आपके लिए? ᱩᱱᱤ ᱫᱚ ᱢᱚᱡᱽ ᱵᱟᱭ ᱟᱹᱭᱠᱟᱹᱣ ᱮᱫᱟ ᱦᱟᱸᱜ᱾ ᱞᱚᱦᱚᱫ ᱞᱚᱦᱚᱫ ᱛᱮᱢ ᱪᱟᱞᱟᱜ ᱠᱟᱱᱟ ᱦᱳ᱾ ᱫᱮᱞᱟ, ᱫᱮᱞᱟ ᱛᱚᱵᱮ ᱫᱮᱞᱟ᱾ ᱯᱩᱨᱟᱹ ᱫᱟᱜ ᱞᱟᱜᱟᱣ ᱠᱟᱫᱟ ᱥᱮᱛᱟᱜ ᱠᱷᱚᱱ, ᱡᱚᱢ ᱠᱮᱫᱟᱞᱮ ᱯᱩᱨᱟᱹ ᱯᱮᱴ ᱯᱷᱩᱞ᱾ ᱱᱤᱛᱚᱜ ᱫᱚ ᱩᱰᱩᱝᱚᱜ ᱦᱩᱭᱩᱜᱼᱟ ᱢᱤᱫ ᱜᱷᱟᱹᱲᱤ ᱵᱟᱝ᱾ ᱫᱮᱞᱟ ᱚᱸᱰᱮ ᱵᱟᱞᱟᱝ ᱤᱭᱟᱹ ᱛᱚ᱾ ᱵᱟᱝ, ᱵᱟᱝ, ᱱᱚᱸᱰᱮ ᱨᱤᱥᱮᱯᱥᱚᱱ ᱨᱮ ᱪᱟᱞᱟᱜ ᱞᱟᱦᱟ᱾ ᱟᱹᱰᱤ ᱥᱚᱢᱚᱭ ᱠᱚ ᱞᱟᱜᱟᱣ ᱮᱫᱟ ᱱᱩᱠᱩ᱾ ᱱᱚᱝᱠᱟ ᱫᱚ ᱫᱟᱜ ᱠᱟᱱᱟ᱾ ᱦᱳᱭ, ᱱᱤᱛᱚᱜ ᱫᱚ ᱡᱚᱢ ᱠᱮᱫᱟᱞᱮ ᱟᱨ ᱮᱠᱫᱚᱢ ᱜᱟᱹᱰᱤ ᱦᱮᱡ ᱴᱷᱤᱠ ᱠᱟᱱ ᱛᱟᱦᱮᱱᱟ, ᱛᱚ ᱩᱰᱩᱝ ᱱᱟᱞᱮ ᱱᱚᱜᱼᱚᱭ ᱚᱲᱟᱜ ᱛᱮ ᱪᱟᱞᱟᱜ ᱞᱟᱹᱜᱤᱫ᱾ ᱪᱷᱩᱴᱤ ᱪᱟᱵᱟᱭᱱᱟ᱾ ᱵᱟᱹᱵᱩ ᱨᱩᱣᱟᱹ ᱧᱟᱢ ᱩᱛᱟᱹᱨ ᱠᱮᱫᱮ ᱛᱟᱞᱮᱭᱟ ᱱᱩᱭ᱾ ᱮᱭ, ᱥᱮᱫᱟ ᱫᱮᱠᱷᱚ᱾ छुट्टी खत्म। हाँ। मंडे से स्कूल। मंडे से स्कूल नहीं है दीदी, छुट्टी ही है अभी। ᱵᱟᱠᱷᱟᱱ ᱱᱩᱠᱩ ᱛᱚ ᱮᱠᱫᱚᱢ ᱱᱚᱜᱼᱚᱭ ᱱᱤᱛᱚᱜ ᱢᱟ ᱫᱟᱜ ᱫᱤᱱ ᱞᱮᱠᱟ ᱟᱹᱭᱠᱟᱹᱜ ᱠᱟᱱ, ᱟᱹᱰᱤ ᱞᱮᱴ ᱠᱚ ᱪᱷᱩᱴᱤ ᱠᱮᱫ ᱠᱚᱣᱟ᱾ ᱥᱮ ᱛᱚᱠᱷᱚᱱ ᱛᱮ ᱢᱮ 1 ᱛᱟᱹᱨᱤᱠᱷ ᱜᱟᱱ ᱠᱷᱚᱱ ᱪᱷᱩᱴᱤ ᱡᱟᱹᱨᱩᱲ ᱠᱟᱱᱟ᱾ ᱩᱱ ᱥᱚᱢᱚᱭ ᱯᱩᱨᱟᱹ ᱥᱤᱛᱩᱝᱟ, ᱩᱱ ᱥᱚᱢᱚᱭ ᱫᱚᱠᱚ ᱥᱠᱩᱞ ᱠᱟᱠᱚᱣᱟ, ᱱᱟᱛᱮ ᱫᱟᱜᱟ, ᱩᱱ ᱥᱚᱢᱚᱭ ᱠᱚ ᱪᱷᱩᱴᱤ ᱠᱟᱠᱚ ᱠᱟᱱᱟ᱾ ᱟᱞᱚᱢ ᱧᱮᱞᱟ, ᱢᱚᱡᱽ ᱵᱟᱢ ᱟᱹᱭᱠᱟᱹᱣᱟ ᱦᱟᱸᱜ᱾ देखो, इतना पास में समंदर था। ᱚᱸᱰᱮ ᱱᱤᱛᱚᱜ ᱫᱚᱞᱮ ᱛᱤᱭᱳᱜ ᱠᱮᱫᱟ ᱦᱟᱣᱲᱟ, ᱟᱨ ᱱᱚᱸᱰᱮ ᱞᱮ ᱡᱤᱨᱟᱹᱜ᱾ ᱮ ᱵᱟᱵᱟ, ᱪᱮᱫ ᱛᱤᱧ ᱞᱚᱜ ᱠᱟᱱᱟ ᱨᱮ? ᱚᱱᱟ ᱠᱚ᱾ ᱦᱮᱸ? ᱥᱤᱫᱷᱟᱹᱭ ᱢᱮᱥᱮ᱾ ᱟᱨ ᱦᱟᱱᱛᱮ ᱨᱮ ᱵᱟᱹᱵᱩ ᱫᱚ ᱢᱤᱫ ᱜᱷᱟᱹᱲᱤ ᱪᱤᱠᱟ ᱡᱮ ᱟᱪᱠᱟ ᱟᱪᱠᱟᱭ ᱵᱩᱠᱷᱟᱨᱚᱜ ᱠᱟᱱᱟ, ᱵᱟᱭ ᱵᱮᱥ ᱩᱛᱟᱹᱨ ᱠᱟᱱᱟ᱾ ᱦᱟᱸᱰᱮ ᱦᱟᱸᱜ ᱥᱮᱴᱮᱨ ᱠᱟᱛᱮ, ᱚᱲᱟᱜ ᱥᱮᱴᱮᱨ ᱠᱟᱛᱮ ᱜᱮ ᱰᱚᱠᱴᱚᱨ ᱴᱷᱮᱱ ᱧᱮᱞ ᱦᱚᱪᱚ ᱦᱩᱭᱩᱜᱼᱟ᱾ ᱱᱤᱛᱚᱜ ᱫᱚ ᱢᱳᱵᱟᱭᱤᱞ ᱮ ᱧᱮᱞᱮᱫ ᱠᱟᱱ ᱛᱟᱞᱮᱭᱟ᱾ ᱟᱨ ᱱᱚᱸᱰᱮ 50 ᱴᱟᱠᱟ ᱠᱟᱛᱮ ᱞᱟᱜᱟᱜ ᱠᱟᱱᱟ 1 ᱜᱷᱚᱱᱴᱟ ᱨᱮᱭᱟᱜ᱾ ᱛᱚ ᱱᱚᱸᱰᱮ ᱜᱮ ᱡᱤᱨᱟᱹᱣ ᱦᱩᱭ ᱠᱟᱱᱟ᱾ ᱱᱤᱛᱚᱜ ᱫᱚ ᱮᱠᱥᱚ ᱡᱩᱥ ᱮ ᱟᱹᱜᱩᱣᱟᱭ ᱠᱟᱱᱟ ᱱᱚᱜᱼᱚᱭ᱾ ᱯᱤᱭᱳ, ᱯᱤᱭᱳ᱾ ᱚᱠᱟ ᱥᱮᱫ ᱵᱮᱱ ᱪᱟᱞᱟᱜ ᱠᱟᱱᱟ? ᱛᱚ ᱱᱤᱛᱚᱜ ᱫᱚᱞᱮ ᱩᱰᱩᱝ ᱮᱱᱟ ᱦᱟᱸᱰᱮ ᱵᱷᱤᱛᱨᱤ ᱠᱷᱚᱱ᱾ ᱱᱚᱸᱰᱮ ᱴᱨᱮᱱ ᱦᱮᱡ ᱥᱮᱴᱮᱨ ᱮᱱᱟ ᱱᱤᱛᱚᱜ ᱱᱚᱜᱼᱚᱭ᱾ ᱟᱨ ᱛᱤᱦᱤᱧ ᱫᱚᱞᱮ ᱪᱟᱞᱟᱜ ᱞᱟᱹᱜᱤᱫ ᱵᱟᱹᱵᱩ ᱯᱟᱹᱦᱤᱞ ᱫᱷᱟᱣ ᱵᱚᱱᱫᱮ ᱵᱷᱟᱨᱚᱛ ᱛᱮ ᱵᱟᱹᱵᱩᱭ ᱫᱮᱡᱚᱜ ᱛᱟᱞᱮ ᱞᱟᱹᱜᱤᱫ᱾ ᱛᱚ ᱵᱚᱱᱫᱮ ᱵᱷᱟᱨᱚᱛ ᱛᱮ ᱛᱤᱦᱤᱧ ᱫᱚ ᱥᱮᱱᱚᱜ ᱦᱩᱭᱩᱜᱼᱟ᱾ ᱯᱟᱹᱦᱤᱞ ᱫᱷᱟᱣ ᱞᱮ ᱫᱮᱡ ᱞᱮᱜᱟ ᱠᱟᱱᱟ, ᱵᱟᱞᱮ ᱫᱮᱡ ᱞᱮᱜᱟ ᱠᱟᱱᱟ᱾ ᱟᱨ ᱦᱮᱡ ᱮᱱᱟ ᱜᱟᱹᱰᱤ᱾ चलो, 60 में जाओ। इधर। ᱦᱤᱨᱠᱷᱟᱹ ᱜᱮ ᱱᱚᱣᱟ ᱨᱮᱦᱚᱸ ᱥᱚᱜ ᱠᱟᱱᱟ ᱨᱮ, ᱚᱠᱟᱨᱮ ᱵᱚᱱᱫᱮ ᱵᱷᱟᱨᱚᱛ ᱥᱟᱯᱷᱟ, ᱦᱮᱸ? ᱛᱚ ᱵᱟᱹᱵᱩ ᱞᱟᱹᱜᱤᱫ ᱫᱚ ᱥᱯᱮᱥᱟᱞ ᱣᱤᱱᱰᱳ ᱥᱟᱭᱤᱰ ᱥᱤᱴ ᱦᱟᱛᱟᱣ ᱦᱩᱭ ᱠᱟᱱᱟ᱾ पैदल। ᱦᱮᱸ? पैदल है? पहली बार। पहली बार, ᱩᱭ ᱧᱮᱞᱮ ᱛᱤᱧ ᱯᱮ ᱠᱚᱲᱟ ᱚᱠᱟ ᱞᱮᱠᱟ ᱨᱟᱹᱥᱠᱟᱹᱜ ᱠᱟᱱᱟ ᱵᱚᱱᱫᱮ ᱵᱷᱟᱨᱚᱛ᱾ झूलिए वंदे भारत। ᱦᱮᱸ? झूलिए, झूलिए वंदे भारत को। ᱠᱩᱥᱤ ᱛᱮᱜᱮ ᱟᱵᱮᱱ ᱪᱮ? ᱟᱨ ᱫᱤᱫᱤ ᱫᱚ ᱦᱟᱱᱟ ᱟᱲᱮ ᱨᱮ ᱦᱟᱹᱱᱤ᱾ ᱟᱡ ᱯᱟᱯᱟ ᱦᱚᱸᱭ ᱫᱩᱲᱩᱵ ᱮᱱᱟ᱾ ᱟᱢ ᱫᱚ ᱣᱤᱱᱰᱳ ᱱᱟᱠᱷᱟ ᱫᱚ ᱵᱟᱹᱧ ᱦᱟᱛᱟᱣᱟᱫ ᱢᱮᱭᱟ᱾ ᱴᱷᱤᱠ ᱜᱮᱭᱟ ᱛᱚ? ᱱᱚᱜᱼᱚᱭ ᱱᱚᱝᱠᱟ ᱱᱚᱣᱟ ᱨᱮᱭᱟᱜ ᱵᱚᱜᱤ ᱫᱚ ᱦᱮᱱᱟᱜᱼᱟ᱾ ᱱᱚᱜᱼᱚᱭ ᱚᱱᱛᱮ ᱨᱮ ᱫᱤᱫᱤ ᱠᱚᱭ ᱫᱩᱲᱩᱵ ᱠᱟᱱᱟ ᱡᱚᱦᱟ ᱪᱟᱯᱚ ᱠᱟᱛᱮ᱾ पिंकी नहीं है। मम्मी, पिंकी? पिंकी? ᱦᱮᱸ ᱛᱚ᱾ नहीं है। ᱛᱚ ᱱᱤᱛᱚᱜ ᱫᱚ ᱴᱨᱮᱱ ᱪᱟᱹᱞᱩᱭᱮᱱᱟ ᱟᱨ ᱪᱟᱹᱞᱩ ᱥᱟᱶᱛᱮ ᱱᱚᱜᱼᱚᱭ ᱫᱟᱜ ᱠᱚ ᱟᱹᱜᱩ ᱠᱮᱫᱟ᱾ ᱟᱨ ᱵᱟᱹᱵᱩ ᱟᱨ ᱵᱟᱵᱟ ᱫᱚ ᱰᱷᱚᱜ ᱰᱷᱚᱜ ᱧᱩᱭᱮᱫ ᱠᱟᱱᱟ᱾ ᱦᱮᱸ, ᱜᱟᱝᱜᱟ ᱫᱟᱜ ᱧᱩᱭ ᱢᱮ᱾ ᱦᱮᱸ, ᱫᱟᱜ ᱠᱚ ᱮᱢ ᱠᱟᱱᱟ, ᱵᱟᱢ ᱧᱩᱭᱟ? ᱯᱚᱭᱥᱟ ᱵᱚ ᱮᱢ ᱠᱟᱱᱟ ᱱᱚᱣᱟ ᱨᱮᱭᱟᱜ᱾ ᱦᱮᱸ, ᱟᱨᱦᱚᱸ ᱠᱚ ᱥᱟᱵ ᱤᱫᱤ ᱯᱮ ᱵᱟᱠᱷᱟᱡ ᱱᱤᱭᱟᱹ ᱦᱚᱸ ᱛᱚ ᱟᱨᱦᱚᱸ ᱦᱟᱢᱟᱞ ᱵᱟᱹᱰ᱾ ᱛᱤᱱᱟᱹᱜ ᱥᱤᱴ ᱩᱱᱟᱹᱜ ᱫᱟᱜ ᱛᱚ ᱟᱨᱦᱚᱸ ᱦᱟᱢᱟᱞ ᱵᱟᱹᱰ ᱥᱟᱵ ᱤᱫᱤ ᱦᱩᱭᱩᱜ ᱛᱟᱞᱮᱭᱟ᱾ ᱟᱨ ᱱᱤᱛᱚᱜ ᱫᱚ ᱡᱚᱢᱟᱜ ᱦᱮᱡ ᱟᱠᱟᱱᱟ, ᱵᱚᱱᱫᱮ ᱵᱷᱟᱨᱚᱛ ᱨᱮᱭᱟᱜ ᱥᱱᱮᱠᱥ᱾ ᱚᱠᱚᱭ ᱵᱮᱴᱟ ᱩᱫᱩᱜ ᱢᱮ ᱚᱠᱚᱭ᱾ ᱟᱨ ᱵᱟᱹᱵᱩ ᱫᱚ ᱡᱚᱡᱚᱢᱮ ᱞᱟᱜᱟᱣ ᱠᱟᱱ ᱛᱟᱞᱮᱭᱟ ᱩᱱᱤ᱾ ᱯᱩᱨᱟᱹ ᱪᱩᱨᱢᱟᱨᱮ ᱧᱮᱞᱮᱫ ᱠᱟᱱ᱾ ये पापा का है? अरे, अलग नहीं आएगा, यही चीज आएगा तुम्हारे लिए भी। ᱟᱡ ᱯᱟᱯᱟ ᱠᱚ ᱫᱚᱦᱚ ᱦᱚᱴᱚ ᱟᱫᱮ ᱛᱟᱦᱮᱱᱟ, ᱚᱱᱟᱛᱮ ᱟᱡ ᱫᱚ ᱵᱟᱭ ᱦᱟᱛᱟᱣ ᱫᱟ, ᱟᱡ ᱯᱟᱯᱟ ᱜᱮ ᱮᱢᱟᱣᱟᱭ ᱠᱟᱱᱟ᱾ ᱛᱚ ᱱᱚᱜᱼᱚᱭ ᱱᱚᱣᱟ ᱧᱟᱢ ᱠᱟᱱᱟ ᱥᱱᱮᱠᱥ ᱨᱮ, ᱪᱮᱫ ᱠᱚ ᱢᱟᱠᱷᱟᱱᱟ ᱠᱟᱱᱟ᱾ ᱚ, ᱱᱚᱣᱟ ᱞᱤᱴᱤ ᱠᱟᱱᱟ, ᱯᱷᱨᱩᱴᱤ᱾ ये लिट्टी है क्या? हाँ, लिट्टी है। और ये है क्या? पॉपकॉर्न। ᱠᱮᱪᱟᱯ᱾ ᱵᱟᱝ, ᱵᱟᱝ, ᱚᱱᱟ ᱫᱚ ᱵᱟᱝ᱾ ᱟᱨ ᱪᱚᱠᱞᱮᱴ, ᱚᱱᱟ ᱛᱷᱟᱹᱨᱤ ᱫᱚ ᱵᱟᱠᱚ ᱮᱢᱚᱜᱼᱟ᱾ ᱮ ᱜᱟᱝᱜᱟ, ᱜᱟᱝᱜᱟ, ᱛᱷᱟᱹᱨᱤ ᱦᱚᱸᱢ ᱤᱫᱤᱭᱟ ᱢᱮᱱ, ᱛᱷᱟᱹᱨᱤ ᱫᱚ ᱵᱟᱠᱚ ᱮᱢᱚᱜᱼᱟ᱾ ᱪᱮᱫ ᱞᱮᱠᱟ ᱢᱤᱫᱴᱮᱱ ᱥᱤᱵᱤᱞ ᱠᱟᱱ ᱜᱮᱭᱟ ᱵᱚᱱᱫᱮ ᱵᱷᱟᱨᱚᱛ ᱨᱮᱭᱟᱜ, ᱦᱮᱸ? ᱮᱱᱟᱝ ᱠᱷᱚᱱ ᱢᱮᱱᱟ ᱛᱤᱨ ᱠᱚ ᱟᱹᱜᱩ ᱵᱚᱱᱟ, ᱛᱤᱨ ᱠᱚ ᱟᱹᱜᱩ ᱵᱚᱱᱟ, ᱯᱷᱟᱭᱱᱟᱞᱤ ᱠᱚ ᱟᱹᱜᱩ ᱠᱟᱫᱟ, ᱞᱮ ᱡᱚᱢᱮ ᱠᱟᱱᱟ ᱞᱮ᱾ ᱠᱤᱭᱩᱸᱠᱤ ᱢᱤᱫ ᱜᱷᱟᱹᱲᱤᱡ ᱛᱮ ᱦᱟᱸᱜ ᱛᱤᱭᱟᱹᱜᱚᱜᱼᱟ, ᱵᱟᱨᱭᱟ ᱥᱴᱮᱥᱚᱱ ᱟᱨ ᱯᱷᱤᱨ ᱤᱱᱟᱹ ᱵᱟᱫ ᱟᱞᱮᱭᱟᱜ ᱜᱮ ᱦᱟᱸᱜ ᱦᱤᱡᱩᱜᱼᱟ᱾ ᱚ, ᱱᱤᱛᱚᱜ ᱫᱚ ᱟᱜᱽᱞᱟ ᱥᱴᱮᱥᱚᱱ ᱟᱞᱮᱭᱟᱜ ᱠᱟᱱ ᱜᱮᱭᱟ, ᱛᱚ ᱚᱱᱟᱛᱮ ᱫᱩᱣᱟᱹᱨ ᱴᱷᱮᱱ ᱦᱚᱸ ᱞᱮ ᱦᱮᱡ ᱴᱷᱤᱠ ᱠᱟᱱᱟ᱾ ᱟᱨᱦᱚᱸ ᱱᱩᱭ ᱦᱚᱸ ᱱᱤᱛᱚᱜ ᱦᱟᱸᱜ ᱛᱤᱸᱜᱩᱜᱼᱟ ᱢᱤᱫ ᱜᱷᱟᱹᱲᱤᱡ ᱵᱟᱫ ᱠᱷᱟᱱ ᱜᱮ᱾ ᱟᱡ ᱴᱷᱮᱱ ᱫᱚ ᱥᱮᱱᱥᱚᱨ ᱣᱟᱞᱟ ᱫᱩᱣᱟᱹᱨ ᱠᱟᱱᱟ ᱥᱮ ᱪᱮᱫ? ᱥᱮᱴᱮᱨ ᱱᱟᱞᱮ ᱱᱤᱛᱚᱜ ᱫᱚ᱾ ᱴᱨᱮᱱ ᱠᱷᱚᱡ ᱦᱚᱸ ᱯᱷᱮᱰ ᱱᱟᱞᱮ ᱟᱞᱮ, ᱦᱟᱱᱟ ᱮᱴᱟᱜ ᱱᱟᱠᱷᱟ ᱠᱚ ᱛᱤᱸᱜᱩ ᱠᱮᱫᱟ᱾ ᱱᱚᱣᱟ ᱱᱟᱠᱷᱟ ᱨᱮ ᱟᱞᱮ ᱜᱟᱹᱰᱤ ᱛᱤᱸᱜᱩ ᱠᱟᱜ ᱥᱮ, ᱛᱟᱲᱟᱢ ᱤᱫᱤᱭᱮ ᱠᱟᱱᱟᱞᱮ ᱱᱤᱛᱚᱜ ᱫᱚ᱾ ᱚᱱᱟ ᱟᱲᱮ, ᱦᱟᱱᱟ ᱟᱲᱮ ᱞᱮ ᱪᱟᱞᱟᱜ ᱠᱟᱱᱟ᱾ ᱦᱟᱱᱟ ᱱᱟᱠᱷᱟ ᱨᱮ ᱜᱟᱹᱰᱤ ᱛᱤᱸᱜᱩᱭᱮᱱᱟ, ᱱᱚᱣᱟ ᱱᱟᱠᱷᱟ ᱨᱮ ᱟᱞᱮᱭᱟᱜ ᱜᱟᱹᱰᱤ, ᱛᱚ ᱱᱚᱛᱮ ᱞᱮ ᱦᱤᱡᱩᱜ ᱠᱟᱱᱟ ᱱᱤᱛᱚᱜ ᱫᱚ᱾ ᱜᱟᱹᱰᱤ ᱛᱤᱸᱜᱩ ᱠᱟᱜᱼᱟ ᱢᱟᱱᱮ᱾ चिप्स कब मिल रहा था? मिला नहीं बेटा, हम खरीदे, तुम्हारे लिए खरीदे। हाँ, चलो बैठो, ऐसे मत खरीदो, साइड में खरीदो। ᱛᱚ ᱱᱤᱛᱚᱜ ᱫᱚ ᱚᱲᱟᱜ ᱞᱮ ᱨᱩᱣᱟᱹᱲᱟ᱾ ᱟᱨ ᱱᱚᱣᱟ ᱵᱚᱱᱫᱮ ᱵᱷᱟᱨᱚᱛ ᱫᱚ ᱡᱟᱢᱛᱟᱲᱟ ᱦᱟᱹᱵᱤᱡ ᱛᱟᱦᱮᱸ ᱠᱟᱱᱟ, ᱵᱚᱞᱮ ᱱᱚᱰᱮ ᱦᱟᱹᱵᱤᱡ, ᱦᱟᱱᱛᱮ ᱡᱮᱥᱤᱵᱤ ᱥᱮᱫ ᱪᱟᱞᱟᱜ ᱠᱟᱱᱟ ᱯᱟᱴᱱᱟ ᱦᱟᱹᱨᱤᱡ᱾ ᱛᱚ ᱦᱟᱸᱰᱮ ᱟᱞᱮ ᱫᱩᱢᱠᱟ ᱨᱮᱭᱟᱜ ᱴᱨᱮᱱ ᱫᱚ ᱞᱮᱴ ᱧᱚᱜ ᱛᱟᱦᱮᱸ ᱠᱟᱱᱟ, ᱯᱩᱨᱟᱹ 11-12 ᱵᱟᱡᱮ ᱛᱤᱭᱟᱹᱜ ᱜᱮᱭᱟ᱾ ᱛᱚ ᱚᱱᱟ ᱤᱭᱟᱹᱛᱮ ᱱᱚᱣᱟ ᱛᱮᱞᱮ ᱦᱮᱡ ᱮᱱᱟ᱾ ᱟᱨ ᱱᱚᱰᱮ ᱠᱷᱚᱱ ᱱᱤᱛᱚᱜ ᱫᱚ ᱟᱨᱦᱚᱸ ᱚᱲᱟᱜ ᱞᱮ ᱪᱟᱞᱟᱜ ᱠᱟᱱᱟ ᱫᱩᱢᱠᱟ᱾ ᱛᱚ ᱱᱤᱭᱟᱹ ᱵᱞᱚᱜ ᱱᱚᱰᱮ ᱜᱮ ᱢᱩᱪᱟᱹᱫ ᱦᱩᱭᱩᱜ ᱠᱟᱱᱟ᱾ ᱛᱮᱦᱮᱧ ᱫᱚ ᱠᱩᱥᱤᱭᱟᱜ ᱠᱷᱟᱡ ᱯᱮ ᱞᱟᱭᱤᱠ, ᱥᱮᱭᱟᱨ, ᱠᱚᱢᱮᱱᱴᱥ ᱯᱮ, ᱟᱨ ᱪᱮᱱᱮᱞ ᱨᱮᱯᱮ ᱱᱟᱣᱟ ᱠᱷᱟᱡ ᱛᱚ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾